ᱡᱤᱞ ᱮ ᱜᱮᱫᱮᱜᱼᱟ ᱱᱚᱜᱼᱚᱭ, ᱦᱮᱸ, ᱚᱱᱟ 200 ᱜᱨᱟᱢ ᱦᱚᱸ ᱵᱟᱭ ᱦᱩᱭ ᱠᱟᱱᱟ᱾ ᱥᱯᱤᱰ ᱛᱮᱢ ᱦᱮᱡ ᱟᱠᱟᱱ ᱛᱮ ᱤᱧ ᱞᱟᱹᱭ ᱥᱟᱥᱟᱝ ᱠᱚ ᱨᱮᱡ ᱦᱟᱛᱟᱲ ᱤᱱᱟᱹ ᱫᱚ ᱱᱟᱢ᱾ ᱟᱡ ᱜᱮ ᱜᱚᱲᱚᱧ ᱦᱮᱡ ᱦᱚᱪᱚ ᱟᱠᱟᱫᱮᱭᱟ ᱟᱨ ᱤᱧ ᱜᱤᱧ ᱜᱚᱲᱚᱣᱟᱭ ᱠᱟᱱᱟ᱾ ᱪᱚᱸᱫᱟ ᱫᱚ ᱟᱡ ᱮ ᱪᱚᱸᱫᱟ ᱟᱠᱟᱫᱼᱟ᱾ ᱱᱩᱭ ᱫᱚ ᱥᱚᱲᱮ ᱡᱚᱢ ᱛᱮ ᱯᱟᱜᱽᱞᱟ ᱟᱠᱟᱱᱟ, ᱰᱟᱱᱥ ᱵᱟᱲᱟᱭᱟ ᱮᱠᱫᱚᱢ ᱢᱟᱛᱟᱞᱤ ᱞᱮᱠᱟ᱾ ᱡᱚᱦᱟᱨ ᱜᱮ ᱥᱟᱱᱟᱢ ᱠᱚ, ᱟᱨ ᱡᱟᱣ ᱞᱮᱠᱟ ᱛᱮᱦᱮᱧᱟᱜ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜ ᱤᱭᱩᱴᱩᱵᱽ ᱪᱮᱱᱮᱞ ᱨᱮ ᱟᱯᱮ ᱠᱚ ᱟᱛᱟᱝ ᱫᱟᱨᱟᱢ᱾ ᱛᱚ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜᱼᱟ ᱯᱮ, ᱟᱨ ᱤᱧ ᱦᱚᱸ ᱱᱚᱜᱼᱚᱭ ᱱᱟᱯᱟᱭ ᱨᱮᱜᱮ ᱢᱮᱱᱟᱹᱧᱟ᱾ ᱢᱮᱱᱠᱷᱟᱱ ᱵᱟᱹᱫᱽ ᱠᱟᱹᱢᱤ ᱛᱮᱥᱮ ᱯᱩᱨᱟᱹ ᱱᱚᱣᱟ ᱠᱚᱨᱮ ᱠᱷᱟᱞ ᱪᱟᱵᱟ ᱟᱠᱟᱱᱟᱹᱧ᱾ ᱛᱮᱦᱮᱧ ᱱᱚᱰᱮ ᱠᱷᱟᱞ ᱦᱮᱡ ᱟᱠᱟᱱᱟ ᱱᱚᱣᱟ ᱠᱟᱹᱴᱩᱵ ᱨᱮ, ᱟᱨ ᱦᱚᱞᱟ ᱱᱚᱱᱛᱮ ᱨᱮ, ᱟᱨ ᱱᱚᱣᱟ ᱠᱟᱹᱴᱩᱵ ᱠᱚᱨᱮ ᱦᱚᱸ ᱫᱚᱢᱮ ᱠᱷᱟᱞ ᱟᱠᱟᱱᱟᱹᱧ᱾ ᱟᱨ ᱠᱷᱟᱡ ᱡᱚᱢ ᱫᱚᱢᱮ ᱡᱚᱞᱟᱜ ᱠᱟᱱᱟ᱾ ᱟᱨ ᱧᱮᱞᱤᱧ ᱠᱟᱱᱟ ᱯᱮᱥᱮ ᱪᱮᱫ ᱞᱮᱠᱟ ᱧᱮᱞᱚᱜ ᱠᱟᱱᱟ ᱢᱮᱫᱦᱟ ᱛᱤᱧ, ᱚᱭᱞᱤ ᱚᱭᱞᱤ ᱜᱮ᱾ ᱱᱚᱣᱟ ᱠᱚᱨᱮ ᱫᱚ ᱠᱷᱟᱹᱞᱤ ᱵᱷᱮᱥᱞᱤᱱ ᱛᱟᱯᱟᱜ ᱠᱟᱹᱱᱟᱹᱧ, ᱫᱚᱢᱮ ᱦᱚᱭ ᱟᱭ ᱛᱚ ᱟᱨ ᱨᱚᱸᱫ ᱪᱟᱵᱟ ᱟᱠᱟᱱ ᱛᱤᱧᱟᱹ, ᱚᱱᱟ ᱠᱷᱟᱹᱛᱤᱨ ᱵᱷᱮᱥᱞᱤᱱ᱾ ᱟᱨ ᱟᱡ ᱢᱟ ᱛᱟᱦᱮᱱ ᱮᱱᱟᱝ ᱠᱞᱟᱵᱽ ᱪᱟᱞᱟᱣ ᱞᱮᱱᱟ, ᱱᱤᱛᱚᱜ ᱩᱢᱩᱜ ᱪᱟᱞᱟᱣ ᱠᱟᱱᱟᱭ᱾ ᱟᱡ ᱫᱚ ᱵᱟᱹᱫᱽ ᱵᱟᱝ ᱪᱟᱞᱟᱣ ᱠᱟᱱᱟ, ᱤᱧ ᱱᱤᱛᱚᱜ ᱜᱮ ᱵᱟᱹᱫᱽ ᱠᱷᱚᱱᱟᱜ ᱦᱮᱡ ᱠᱟᱹᱱᱟᱹᱧ᱾ ᱛᱟ ᱯᱷᱳᱱ ᱧᱟᱢ ᱠᱟᱹᱧ, ᱮᱱᱟᱝ ᱢᱟᱛᱚ ᱠᱞᱟᱵᱽ ᱤᱫᱤ ᱞᱮᱫᱼᱟᱭ ᱥᱮ᱾ ᱛᱚ ᱪᱚᱞᱚ ᱛᱮᱦᱮᱧᱟᱜ ᱵᱞᱚᱜ ᱴᱟᱜ ᱦᱚᱸ ᱱᱚᱰᱮ ᱠᱷᱚᱱ ᱜᱮ ᱮᱦᱚᱵ ᱠᱮᱜ ᱟᱹᱧ, ᱡᱚᱛᱚ ᱠᱚᱛᱮ ᱜᱮ ᱧᱮᱞ ᱥᱟᱸᱜᱮ ᱛᱟᱵᱚᱱᱟᱯᱮ᱾ ᱠᱞᱟᱵᱽ ᱠᱷᱚᱱᱟᱜ ᱦᱮᱡ ᱠᱟᱛᱮ ᱵᱩᱡᱷᱟᱹᱜ ᱠᱟᱱᱟ ᱡᱟᱹᱯᱤᱫ ᱞᱮ ᱪᱮᱫ ᱞᱮᱠᱟ ᱱᱚᱣᱟ ᱠᱚ ᱞᱟᱯᱟ ᱞᱩᱸᱰᱟᱹ ᱠᱟᱜᱼᱟ ᱥᱮ ᱠᱚᱢᱵᱚᱞ ᱠᱚ ᱜᱩᱲᱤ ᱯᱩᱴᱤ ᱵᱟᱹᱜᱤ ᱦᱚᱴᱚ ᱠᱟᱜᱼᱟ, ᱱᱤᱛᱚᱜ ᱩᱢ ᱪᱟᱞᱟᱜ ᱠᱟᱱᱟ᱾ ᱟᱨ ᱪᱮᱫᱟᱜ ᱜᱚᱡ ᱜᱚᱡ, ᱪᱮᱫᱟᱜ ᱜᱚᱡ ᱜᱚᱡ ᱠᱷᱟᱰᱩ ᱦᱚᱪᱚ ᱠᱟᱹᱫᱤᱧᱟ, ᱟᱨᱦᱚᱸ ᱜᱚᱡ ᱜᱚᱡᱤᱧ ᱠᱟᱱᱟ᱾ ᱦᱟᱢᱟᱞ ᱠᱟᱱᱟᱢ, ᱦᱟᱢᱟᱞ ᱠᱟᱱᱟᱢ᱾ ᱟᱬᱜᱚᱜ ᱢᱮ, ᱟᱬᱜᱚᱱ ᱢᱮ ᱢᱟ᱾ ᱪᱮᱱᱮᱞ᱾ ᱦᱮᱸ? ᱠᱩᱸᱫᱽᱨᱤ ᱥᱮ ᱠᱟᱨᱞᱟ? ᱠᱩᱸᱫᱤ, ᱠᱩᱸᱫᱽᱨᱤ ᱵᱟᱭ ᱞᱟᱹᱭ ᱫᱟᱲᱮᱭᱟᱜ ᱠᱟᱱᱟ ᱥᱮ? ᱪᱮᱫ? ᱪᱮᱫ ᱵᱟᱢ ᱞᱟᱹᱭ ᱫᱟᱲᱮᱭᱟᱜ ᱠᱟᱱᱟ? ᱦᱮᱸ? ᱪᱷᱤ᱾ ᱪᱮᱫ ᱡᱚᱢ ᱠᱟᱜᱼᱟᱢ? ᱢᱮᱛᱟᱭ ᱢᱮ, ᱪᱮᱫ ᱡᱚᱢ ᱠᱟᱜᱼᱟᱢ ᱮᱠᱞᱟ ᱜᱮ? ᱦᱮᱸ, ᱮᱠᱞᱟ ᱜᱮ ᱱᱚᱝᱠᱟᱭ ᱞᱟᱹᱰᱩ᱾ ᱞᱟᱹᱭ ᱢᱮ, ᱤᱧ ᱦᱚᱸ ᱡᱚᱢᱟᱹᱧ᱾ ᱢᱮᱛᱟᱭ ᱢᱮ, ᱢᱮᱛᱟᱭ ᱢᱮ᱾ ᱡᱳᱨ᱾ ᱞᱟᱹᱭ ᱢᱮ, ᱤᱧ ᱦᱚᱸ ᱡᱚᱢᱟᱹᱧ᱾ ᱤᱢᱟᱹᱧ ᱢᱮ᱾ ᱞᱚᱜᱚᱱ ᱞᱚᱜᱚᱱ ᱦᱤᱡᱩᱜ ᱢᱮ᱾ ᱞᱚᱜᱚᱱ ᱞᱚᱜᱚᱱ ᱦᱤᱡᱩᱜ ᱢᱮ᱾ ᱢᱟ, ᱢᱮᱛᱟᱭ ᱢᱮ᱾ ᱞᱚᱜᱚᱱ ᱞᱚᱜᱚᱱ ᱦᱤᱡᱩᱜ ᱢᱮ᱾ ᱞᱟᱹᱰᱩ ᱡᱚᱢᱟᱹᱧ, ᱞᱟᱹᱰᱩ ᱡᱚᱢᱟᱹᱧ᱾ ᱞᱟᱹᱰᱩ ᱡᱚᱢᱟᱹᱧ᱾ ᱵᱟᱭ ᱨᱚᱲ ᱫᱟᱲᱮᱭᱟᱜ ᱠᱟᱱᱟ ᱥᱮ? ᱦᱮᱴ᱾ ᱡᱟᱹᱯᱤᱫ ᱥᱟᱱᱟᱭᱮ ᱠᱟᱱᱟ ᱯᱟᱞᱮ ᱥᱮ? ᱡᱟᱹᱯᱤᱫ ᱥᱟᱱᱟᱭᱮᱫ ᱢᱮᱭᱟ ᱥᱮ? ᱚᱲᱟᱜ ᱤᱫᱤ ᱦᱚᱴᱚ ᱠᱟᱭ ᱠᱟᱹᱱᱟᱹᱧ, ᱠᱚᱥ ᱠᱚᱥᱚ ᱠᱟᱱᱟ ᱱᱤᱛᱚᱜ ᱫᱚ, ᱡᱟᱹᱯᱤᱫ ᱥᱟᱱᱟᱭᱮ ᱠᱟᱱᱟ ᱛᱚ᱾ ᱛᱟᱲᱟᱢ ᱵᱟᱝ ᱛᱟᱲᱟᱢ ᱠᱟᱱᱟᱢ᱾ ᱛᱟᱲᱟᱢ ᱢᱮ, ᱛᱟᱲᱟᱢ ᱢᱮ᱾ ᱥᱮ ᱛᱟᱲᱟᱢ ᱢᱮ᱾ ᱩᱱᱤ ᱚᱠᱚᱭ ᱠᱟᱱᱟᱭ? ᱚᱱᱛᱮᱧ ᱪᱟᱞᱟᱣ ᱧᱚᱜᱚᱜ ᱠᱟᱱᱟ ᱫᱚᱠᱟᱱ ᱥᱮᱫ, ᱡᱤᱞ ᱠᱚ ᱯᱟᱞᱮ ᱤᱢᱟᱹᱧᱟᱭ᱾ ᱛᱚ ᱦᱮᱸ ᱪᱚᱝ, ᱡᱤᱞ ᱠᱚᱫᱚ ᱤᱫᱩ᱾ ᱵᱟᱨ ᱦᱚᱲ ᱜᱮᱭᱟᱞᱤᱧ ᱛᱚ ᱱᱟᱦᱟᱜ, ᱡᱤᱞ ᱟᱹᱜᱩ ᱦᱤᱥᱟᱹᱵ ᱜᱤᱧ ᱪᱟᱞᱟᱜ ᱠᱟᱱᱟ, ᱛᱚ ᱤᱢᱟᱹᱧ ᱠᱟᱱᱟ ᱥᱮ ᱱᱟᱦᱟᱜ ᱵᱟᱝᱟ ᱦᱟᱯᱮ᱾ ᱟᱢ ᱫᱚ ᱡᱤᱞᱮᱢ ᱟᱹᱠᱷᱨᱤᱧᱮᱜᱼᱟ ᱥᱮ ᱨᱩᱰᱩ ᱦᱚᱲᱮᱢ ᱞᱮᱠᱷᱟᱭᱮᱫ ᱠᱚᱣᱟ? ᱱᱤᱛᱚᱜ ᱛᱮ 10 ᱡᱚᱱ ᱠᱚ ᱯᱟᱨᱚᱢ ᱟᱠᱟᱱᱟ ᱦᱟᱸᱜ, ᱠᱩᱲᱤ ᱠᱚ᱾ ᱩᱢᱩᱜ ᱫᱚᱢ ᱦᱤᱲᱤᱧ ᱜᱚᱫᱮᱭᱟ ᱱᱟᱦᱟᱜ᱾ ᱵᱟᱹᱧ ᱩᱢ ᱟᱠᱟᱱᱟ᱾ ᱛᱮᱦᱮᱧ ᱛᱮᱢ ᱩᱢ ᱟᱠᱟᱱᱟ᱾ ᱫᱤᱱᱤᱧ ᱩᱢ ᱟᱠᱟᱱᱟ᱾ ᱫᱤᱱᱮᱢ ᱩᱢ ᱟᱠᱟᱱᱟ᱾ ᱩᱢᱩᱜ ᱥᱚᱢᱚᱭ᱾ ᱫᱤᱱ ᱧᱮᱞᱮᱫ ᱢᱮ ᱵᱟᱠᱷᱟᱱᱤᱧ᱾ ᱫᱟᱬᱟ ᱛᱮᱢ ᱟᱸᱜᱷᱟᱲᱚᱜ ᱠᱟᱱᱟ᱾ ᱟᱨ ᱡᱤᱞ ᱠᱚ ᱤᱢᱟᱹᱧ ᱢᱮ᱾ ᱥᱚᱲᱮᱭᱟᱞᱟᱝ᱾ ᱦᱮᱸ? ᱦᱳᱭ, ᱦᱳᱭ᱾ 200 ᱜᱨᱟᱢ ᱜᱟᱱ᱾ ᱫᱮ ᱛᱚᱵᱮ᱾ ᱟᱹᱭᱩᱵᱚᱜ ᱠᱟᱱᱟ᱾ ᱦᱮᱸ? ᱵᱟᱝ ᱜᱮ ᱥᱚᱲᱮ ᱠᱟᱱᱟ᱾ ᱪᱮᱫ ᱛᱚᱵᱮ? ᱥᱟᱨᱮᱡ ᱧᱚᱜ ᱢᱮᱥᱮ᱾ ᱧᱤᱫᱟᱹ ᱫᱚ, ᱤᱱᱟᱹᱜ ᱛᱮᱫᱚ᱾ 40 ᱴᱟᱠᱟᱢ ᱦᱟᱛᱟᱣᱟ᱾ ᱴᱷᱤᱠ ᱜᱮᱭᱟ, ᱦᱟᱞᱟ ᱠᱚᱢᱟᱹᱧ ᱱᱟᱦᱟᱜ ᱥᱚᱲᱮ ᱤᱥᱤᱱ ᱦᱩᱭ ᱠᱟᱛᱮ᱾ ᱡᱤᱞᱮ ᱜᱮᱫᱮᱜᱼᱟ ᱱᱚᱜᱼᱚᱭ, ᱦᱮᱸ, ᱚᱱᱟ 200 ᱜᱨᱟᱢ ᱦᱚᱸ ᱵᱟᱭ ᱦᱩᱭ ᱠᱟᱱᱟ᱾ ᱟᱨ 40 ᱴᱟᱠᱟᱭ ᱠᱩᱭᱤᱧ ᱠᱟᱱᱟ᱾ ᱟᱨ ᱡᱮᱢᱚᱱ ᱥᱚᱲᱮ ᱫᱚ ᱵᱟᱭ ᱡᱚᱢ ᱟᱡ ᱫᱚ᱾ ᱛᱚᱵᱮ ᱯᱷᱟᱹᱜᱩᱱᱤᱧ ᱯᱷᱳᱱ ᱧᱚᱜ ᱟᱭᱟ, ᱞᱟᱹᱭᱟᱭ ᱱᱟᱦᱟᱜ ᱮᱠᱞᱟ ᱜᱮᱵᱤᱱ ᱡᱚᱢ ᱠᱮᱜᱼᱟ᱾ ᱦᱮᱸ? ᱜᱚᱲᱚ ᱦᱚᱪᱚᱭᱟᱹᱧ ᱠᱟᱹᱴᱤᱡ᱾ ᱱᱚᱜᱼᱚᱭ ᱮᱢᱟᱫᱤᱧᱟ ᱡᱤᱞ᱾ ᱟᱨ ᱩᱱᱟᱹᱜ ᱜᱷᱟᱹᱲᱤᱡ ᱛᱟᱺᱜᱤ ᱦᱚᱪᱚ ᱠᱤᱫᱤᱧᱟ᱾ ᱱᱚᱝᱠᱟ ᱨᱮᱫᱚ ᱠᱷᱩᱫᱽᱫᱟᱹᱨ ᱠᱚᱠᱚ ᱧᱩᱨᱩᱜ ᱛᱟᱭᱟ᱾ ᱱᱤᱛᱚᱜ ᱫᱚ ᱨᱩᱣᱟᱹᱲ ᱞᱮᱱ ᱜᱤᱧ, ᱥᱟᱥᱟᱝ ᱠᱚ ᱨᱤᱫ ᱛᱟᱹᱞᱤᱧ, ᱯᱷᱟᱹᱜᱩᱱᱤᱧ ᱯᱷᱳᱱ ᱠᱟᱫᱮᱭᱟ, ᱦᱤᱡᱩᱜ ᱠᱟᱱᱟ ᱱᱟᱦᱟᱜ, ᱟᱨ ᱥᱚᱲᱮᱭᱟᱞᱤᱧ, ᱟᱨ ᱟᱡ ᱫᱚ ᱵᱟᱹᱞᱤᱧ ᱦᱟᱹᱴᱤᱧᱟ, ᱵᱟᱰᱟᱭ 40 ᱴᱟᱠᱟ ᱜᱮᱞᱤᱧ ᱮᱢᱟᱭᱟ, ᱥᱚᱲᱮ ᱫᱚ ᱵᱟᱝᱜᱮ, ᱦᱮᱸ ᱥᱮ? ᱦᱳᱭ᱾ ᱦᱮᱸ ᱥᱮ? ᱦᱳᱭ᱾ ᱵᱟᱨ ᱫᱷᱟᱣ ᱱᱟᱜ ᱮᱢ ᱦᱚᱦᱚᱭ ᱠᱟᱜᱼᱟ᱾ ᱴᱷᱤᱠ ᱜᱮᱭᱟ, ᱱᱤᱛᱚᱜ ᱫᱚ ᱚᱲᱟᱜ ᱤᱧ ᱪᱟᱞᱟᱣ ᱞᱮᱱ ᱜᱮ, ᱟᱨ ᱱᱤᱛᱚᱜ ᱫᱚ ᱧᱤᱫᱟᱹ ᱠᱟᱱᱟ ᱦᱚᱨ ᱦᱚᱨ ᱛᱮᱫᱚ᱾ ᱚᱲᱟᱜ ᱫᱚ ᱢᱟ ᱥᱮᱴᱮᱨ ᱮᱱᱟᱹᱧ, 5:30ᱴᱟ ᱜᱮ ᱦᱩᱭᱩᱜ ᱠᱟᱱᱟ, ᱛᱚ ᱟᱹᱰᱤ ᱧᱤᱫᱟᱹ ᱵᱩᱡᱷᱟᱹᱜ ᱠᱟᱱᱟ᱾ ᱟᱨ ᱱᱤᱛᱚᱜ ᱥᱮ ᱯᱩᱨᱟᱹ ᱨᱟᱵᱟᱝ ᱠᱟᱱᱟ, ᱛᱚ ᱥᱳᱭᱮᱴᱟᱨ ᱠᱚ ᱞᱟᱦᱟ ᱦᱚᱨᱚᱜ ᱞᱟᱹᱜᱤᱫ, ᱛᱟᱨᱯᱚᱨᱮ ᱥᱩᱠᱨᱤ ᱫᱟᱠᱟ ᱵᱟᱹᱧ ᱮᱢ ᱠᱟᱜ ᱠᱤᱱᱟ, ᱩᱱᱠᱤᱱ ᱢᱟᱲᱟᱝ ᱮᱢᱟ ᱠᱤᱱᱟᱹᱧ᱾ ᱛᱟᱨᱯᱚᱨᱮ ᱥᱟᱥᱟᱝ ᱠᱚ ᱨᱤᱫ ᱠᱟᱛᱮ ᱟᱨ ᱛᱮᱦᱮᱧ ᱫᱚ ᱥᱚᱲᱮ ᱵᱮᱱᱟᱣ ᱦᱩᱭᱩᱜᱼᱟ᱾ ᱞᱟᱦᱟᱨᱮ ᱵᱟᱹᱧ ᱥᱚᱲᱮ ᱞᱮᱫᱼᱟ, ᱪᱮᱫᱟᱜ ᱥᱮ ᱟᱡ ᱦᱤᱡᱩᱜ ᱛᱮ ᱵᱟᱠᱷᱟᱱ ᱨᱟᱲᱮᱡ ᱪᱟᱵᱟᱜᱼᱟ, ᱚᱱᱟ ᱫᱚ ᱵᱟᱝ ᱥᱤᱵᱤᱞ ᱜᱮ ᱵᱩᱡᱷᱟᱹᱜᱼᱟ, ᱨᱟᱲᱮᱡ ᱠᱟᱛᱮ ᱢᱟ ᱩᱱᱟᱹᱜ ᱵᱟᱝ ᱡᱚᱢᱚᱜᱚᱜ ᱜᱮᱭᱟ᱾ ᱛᱚ ᱚᱱᱟ ᱠᱷᱟᱹᱛᱤᱨ ᱟᱡ ᱦᱤᱡᱩᱜ ᱞᱟᱦᱟᱨᱮ ᱤᱧ ᱤᱥᱤᱱ ᱦᱟᱛᱟᱲ ᱠᱟᱜ ᱟᱹᱧ, ᱛᱟᱨᱯᱚᱨᱮ ᱯᱷᱟᱹᱜᱩᱱ ᱦᱮᱡ ᱞᱟᱹᱭ ᱠᱟᱫᱮᱭᱟ, ᱩᱱᱤ ᱦᱚᱸ ᱦᱤᱡᱩᱜ ᱟᱭ ᱱᱟᱦᱟᱜ, ᱩᱱᱤᱜᱮ ᱵᱮᱱᱟᱣ ᱜᱚᱲᱚ ᱦᱚᱪᱚᱭᱮᱧ᱾ ᱛᱚ ᱪᱚᱞᱚ ᱱᱤᱛᱚᱜ ᱫᱚ ᱤᱧᱟᱹᱜ ᱠᱟᱹᱢᱤ ᱨᱮ ᱮᱦᱚᱵ ᱞᱮᱱ ᱜᱤᱧ᱾ ᱵᱟᱯᱨᱮ, ᱪᱮᱫ ᱥᱯᱤᱰ ᱛᱮᱢ ᱦᱮᱡ ᱟᱠᱟᱱ ᱛᱮ? ᱤᱧ ᱞᱟᱹᱭ ᱥᱟᱥᱟᱝ ᱠᱚ ᱨᱤᱫ ᱦᱟᱛᱟᱲ, ᱤᱱᱟᱹᱜ ᱛᱮᱱᱟᱢ ᱥᱮᱴᱮᱨᱚᱜᱼᱟ, ᱛᱚ ᱟᱹᱣᱨᱤ ᱨᱮᱫᱚ ᱤᱱᱟᱹᱜ ᱛᱮᱜᱮᱢ ᱥᱮᱴᱮᱨᱱᱟ, ᱥᱩᱠᱨᱤ ᱠᱚ ᱫᱟᱠᱟᱧ ᱮᱢᱟ ᱠᱤᱱ ᱛᱮ᱾ ᱪᱟᱞᱟ, ᱱᱤᱛᱚᱜ ᱫᱚ ᱤᱧᱤᱧ ᱨᱤᱫ ᱟᱹᱜᱩᱭᱟ ᱛᱟᱦᱞᱮ, ᱦᱮᱸ? ᱴᱷᱤᱠ ᱜᱮᱭᱟ, ᱴᱷᱤᱠ᱾ ᱪᱮᱫ ᱮᱢ ᱪᱤᱠᱟᱹ ᱫᱟᱲᱮᱭᱟᱜᱼᱟ? ᱱᱚᱛᱮ ᱨᱤᱧ ᱛᱟᱦᱮᱸ ᱦᱟᱛᱟᱲᱚᱜᱼᱟ᱾ ᱡᱩᱞ ᱦᱟᱛᱟᱲᱚᱜ ᱢᱮ᱾ ᱦᱳᱭ, ᱦᱳᱭ᱾ ᱡᱩᱞ ᱠᱟᱛᱮ᱾ ᱴᱷᱤᱠ ᱜᱮᱭᱟ᱾ ᱵᱟᱵᱨᱮ, ᱥᱟᱦᱟᱱ ᱠᱚᱭ ᱟᱹᱜᱩ ᱥᱩᱨ ᱠᱟᱜ ᱛᱟᱹᱞᱤᱧᱟ, ᱯᱟᱞᱦᱟ ᱠᱚ ᱴᱷᱮᱠᱟᱣ ᱜᱚᱫ ᱠᱟᱜᱼᱟ᱾ ᱪᱚᱸᱫᱟ ᱟᱠᱟᱫ ᱛᱟᱹᱞᱤᱧᱟ, ᱵᱟᱝ ᱢᱟ ᱱᱟᱦᱟᱜ ᱟᱡ ᱜᱮ ᱜᱚᱲᱚᱧ ᱦᱮᱡ ᱦᱚᱪᱚ ᱟᱠᱟᱫᱮᱭᱟ ᱟᱨ ᱤᱧ ᱜᱤᱧ ᱜᱚᱲᱚᱣᱟᱭ ᱠᱟᱱᱟ, ᱪᱚᱸᱫᱟ ᱫᱚ ᱟᱡ ᱮ ᱪᱚᱸᱫᱟ ᱟᱠᱟᱫᱼᱟ᱾ ᱥᱮᱸᱜᱮᱞ ᱠᱚ ᱟᱡ ᱜᱮ ᱡᱩᱞ ᱠᱟᱜ ᱛᱟᱹᱞᱤᱧᱟᱭ, ᱤᱧ ᱫᱚ ᱥᱟᱥᱟᱝ ᱠᱚ ᱨᱤᱫ ᱟᱨ ᱥᱟᱢᱟᱱ ᱠᱚ ᱥᱩᱨ ᱜᱮ᱾ ᱟᱨ ᱥᱤᱵᱤᱞ ᱜᱮᱭᱟ ᱥᱮ ᱱᱟᱦᱟᱜ ᱵᱟᱝ ᱟᱡᱟᱜ ᱥᱚᱲᱮ, ᱦᱟᱯᱮ ᱥᱮ᱾ ᱩᱱᱫᱤᱱ ᱢᱟ ᱤᱧᱤᱧ ᱡᱚᱢ ᱦᱚᱪᱚ ᱟᱠᱟᱫ ᱠᱤᱱᱟ, ᱛᱮᱦᱮᱧ ᱟᱡ ᱯᱟᱹᱨᱤ᱾ ᱛᱤᱱ ᱠᱷᱚᱱ? ᱮᱱᱟᱝ ᱠᱷᱚᱱ᱾ ᱮᱱᱟᱝ ᱠᱷᱚᱱ ᱱᱤᱛᱚᱜ ᱦᱚᱸ ᱟᱹᱣᱨᱤ ᱵᱤᱱ ᱤᱥᱤᱱᱟ᱾ ᱟᱫᱚ ᱟᱞᱮ ᱥᱮᱸᱜᱮᱞᱟᱜ ᱠᱟᱹᱢᱤ ᱤᱥᱤᱱ ᱦᱚᱪᱚ᱾ ᱟᱡ ᱫᱚ ᱦᱮᱡ ᱛᱚᱨᱟ ᱡᱚᱢᱮ ᱠᱷᱚᱡᱚᱜᱼᱟ, ᱵᱟᱵᱟ ᱨᱮ᱾ ᱚᱱᱟ ᱞᱟᱹᱜᱤᱫ ᱞᱚᱜᱚᱱ ᱵᱟᱹᱧ ᱦᱤᱡᱩᱜ ᱠᱟᱱ ᱛᱟᱦᱮᱱᱟ᱾ ᱤᱧ ᱴᱷᱤᱠᱟᱹᱭ ᱜᱮᱭᱟ, ᱚᱱᱟ ᱪᱤᱠᱟᱹ ᱱᱩᱭ ᱤᱥᱤᱱ ᱦᱩᱭ ᱠᱟᱛᱮ ᱱᱟᱜ ᱦᱤᱡᱩᱜᱼᱟ᱾ ᱪᱮᱫ ᱞᱮ ᱤᱥᱤᱱ ᱦᱩᱭ ᱠᱟᱛᱮ ᱦᱮᱡ, ᱟᱹᱞᱤᱧ ᱤᱥᱤᱱ ᱜᱮ ᱵᱟᱹᱞᱤᱧ ᱤᱥᱤᱱᱟ ᱞᱚᱜᱚᱱ᱾ ᱤᱥᱤᱱ ᱢᱟ ᱤᱥᱤᱱ ᱦᱩᱭ ᱠᱮᱫ ᱞᱮ, ᱡᱤᱞ ᱠᱚᱫᱚ ᱟᱹᱰᱤ ᱦᱟᱸᱰᱮ ᱱᱟᱰᱮ ᱜᱮ, ᱟᱨ ᱱᱟᱜ ᱫᱚ ᱯᱩᱨᱟᱹ ᱛᱟᱞᱟ ᱰᱮᱠᱪᱤ ᱦᱩᱭ ᱠᱟᱱᱟ, ᱡᱚᱢ ᱪᱟᱵᱟ ᱫᱟᱲᱮᱭᱟᱜᱼᱟ ᱞᱮ ᱥᱮ ᱵᱟᱝ ᱯᱮ ᱦᱚᱲ ᱛᱮ᱾ ᱟᱨ ᱱᱩᱠᱤᱱ ᱢᱟ ᱯᱷᱳᱱ ᱠᱤᱱ ᱠᱚᱭᱚᱜ ᱟᱠᱟᱫᱼᱟ ᱵᱟᱱᱟ ᱦᱚᱲ᱾ ᱱᱤᱭᱟᱹᱴᱟᱜ ᱨᱮ ᱰᱮᱴᱟ ᱪᱟᱵᱟ ᱟᱠᱟᱱᱟ, ᱛᱟ ᱩᱱᱤ ᱫᱚ ᱩᱱᱤᱭᱟᱜ ᱮ ᱠᱚᱭᱚᱜ ᱟᱠᱟᱫᱼᱟ, ᱚᱱᱟ ᱠᱷᱟᱹᱛᱤᱨ᱾ ᱟᱨ ᱠᱟᱨᱮᱱᱴ ᱢᱟ ᱚᱯᱷ ᱟᱠᱟᱱᱟ, ᱛᱟᱺᱜᱤ ᱧᱚᱜᱮᱜᱼᱟ ᱞᱮ ᱦᱟᱯᱮ, ᱵᱟᱝᱠᱷᱟᱱ ᱧᱤᱫᱟᱹ ᱨᱮᱜᱮ ᱱᱟᱜ ᱞᱮ ᱞᱟᱥᱚᱜᱟ᱾ ᱱᱚᱝᱠᱟ ᱛᱷᱟᱹᱨᱤ ᱠᱚ ᱵᱤᱞ ᱩᱛᱟᱹᱨ ᱠᱮᱜᱼᱟᱹᱧ, ᱟᱨ ᱱᱤᱛᱚᱜ ᱫᱚ ᱞᱩᱭ ᱞᱟᱹᱜᱤᱫ ᱤᱧ, ᱡᱚᱢ ᱩᱛᱟᱹᱨᱟᱞᱮ᱾ ᱠᱟᱨᱮᱱᱴ ᱢᱟ ᱵᱟᱝ ᱦᱤᱡᱩᱜ ᱠᱟᱱᱟ ᱱᱤᱛᱚᱜ ᱦᱚᱸ, ᱛᱤᱱᱟᱹᱜ ᱜᱷᱟᱹᱲᱤᱡ ᱛᱟᱺᱜᱤᱭᱟᱢ? ᱛᱚ ᱱᱤᱭᱟᱹ ᱦᱩᱰᱤᱧᱟᱜ ᱠᱟᱲᱪᱷᱩ ᱛᱮ ᱞᱩᱭᱤᱧ, ᱱᱚᱣᱟ ᱫᱚ ᱩᱛᱩ ᱠᱟᱲᱪᱷᱩ ᱠᱟᱱ ᱛᱟᱞᱮᱭᱟ᱾ ᱦᱟᱱᱟ ᱫᱚ ᱵᱟᱹᱧ ᱛᱷᱚᱠᱲᱮ ᱠᱟᱜᱼᱟ, ᱚᱱᱟ ᱫᱚ ᱢᱟᱨᱟᱝ ᱜᱮᱭᱟ, ᱚᱱᱟ ᱠᱷᱟᱹᱛᱤᱨ ᱱᱚᱣᱟ ᱛᱮᱜᱮ᱾ ᱡᱤᱞ ᱢᱟᱛᱚ ᱦᱟᱸᱰᱮ ᱱᱟᱰᱮ ᱧᱮᱞᱚᱜ ᱠᱟᱱᱟ, 200 ᱜᱨᱟᱢ ᱜᱮ ᱡᱤᱞ ᱛᱟᱦᱮᱸ ᱠᱟᱱᱟ᱾ ᱛᱚ ᱪᱚ ᱱᱤᱛᱚᱜ ᱤᱧ ᱞᱩ ᱞᱟᱹᱜᱤᱫ ᱤᱧ, ᱯᱩᱨᱟᱹ ᱧᱤᱫᱟᱹ ᱜᱮᱭᱟ, ᱠᱟᱨᱮᱱᱴ ᱢᱟ ᱵᱟᱭ ᱦᱮᱡ ᱠᱟᱱᱟ ᱱᱤᱛᱚᱜ ᱦᱚᱸ᱾ ᱯᱩᱨᱟᱹ ᱰᱩᱝᱨᱤ ᱞᱮᱠᱟᱧ ᱞᱩ ᱠᱟᱜ ᱠᱤᱱᱟ ᱵᱟᱱᱟ ᱦᱚᱲ, ᱱᱩᱭ ᱦᱚᱸ ᱟᱨ ᱱᱩᱭ ᱦᱚᱸ᱾ ᱱᱩᱭ ᱢᱟᱛᱚ ᱵᱟᱝ ᱥᱤᱵᱤᱞ ᱜᱮᱞᱮᱭᱟ ᱡᱟᱦᱟᱸ ᱛᱤᱥ ᱜᱮ᱾ ᱦᱮᱸ ᱥᱮ? ᱵᱟᱦᱟ ᱠᱚᱯᱤ ᱵᱤᱱ ᱢᱮᱥᱟ ᱠᱟᱜᱼᱟ᱾ ᱵᱟᱭ ᱥᱤᱵᱤᱞ ᱠᱟᱱᱟ ᱟᱫᱚ? ᱛᱚ ᱟᱢ ᱵᱟᱭ ᱥᱤᱵᱤᱞᱟ ᱢᱮᱱᱛᱮ? ᱥᱤᱵᱤᱞᱤᱧ ᱠᱟᱱᱟ᱾ ᱱᱩᱭ ᱫᱚ ᱟᱹᱰᱤ ᱵᱷᱤᱱᱟᱹ ᱜᱮᱛᱟᱭᱟ ᱢᱚᱪᱟ ᱯᱟᱞᱮ᱾ ᱟᱪᱪᱷᱟ, ᱴᱷᱤᱠ ᱜᱮᱭᱟ, ᱵᱟᱝ ᱥᱤᱵᱤᱞ ᱦᱚᱲ ᱫᱚ ᱱᱟᱦᱟᱜ ᱵᱟᱭ ᱡᱚᱢᱟ, ᱦᱮᱸ ᱥᱮ? ᱩᱱᱟᱹᱜ ᱰᱷᱮᱨ ᱫᱟᱠᱟᱧ ᱞᱩ ᱠᱟᱫ ᱫᱮ ᱱᱚᱜᱼᱚᱭ᱾ ᱟᱨ ᱱᱤᱭᱟᱹ ᱥᱟᱶᱛᱮ ᱢᱟ ᱪᱮᱫ ᱦᱚᱸ ᱵᱟᱞᱮ ᱵᱮᱱᱟᱣ ᱞᱮ, ᱮᱠᱷᱮᱱ ᱥᱚᱲᱮ ᱜᱮ, ᱩᱛᱩ ᱪᱟᱹᱴᱱᱤ ᱪᱮᱫ ᱦᱚᱸ ᱵᱟᱝ᱾ ᱛᱚ ᱪᱚᱞᱚ, ᱤᱧ ᱦᱚᱸ ᱡᱚᱢ ᱞᱟᱹᱜᱤᱫ ᱱᱤᱛᱚᱜ ᱫᱚ᱾ ᱛᱮᱦᱮᱧ ᱫᱚ ᱤᱧ ᱦᱚᱸ ᱰᱷᱮᱨ ᱞᱩ ᱠᱟᱹᱱᱟᱹᱧ᱾ ᱱᱩᱭ ᱫᱚ ᱤᱛᱟᱹᱫ ᱠᱮᱜᱼᱟ, ᱩᱱᱤ ᱫᱚ ᱡᱚᱛᱚ ᱥᱟᱯᱷᱟ ᱟᱠᱟᱫ ᱛᱟᱭᱟ ᱛᱷᱟᱹᱨᱤ᱾ ᱦᱚᱨᱚᱵᱚᱨᱚ ᱠᱟ ᱡᱚᱢ ᱡᱚᱠᱷᱚᱱ ᱦᱚᱸ ᱦᱚᱨᱚᱵᱚᱨᱚ ᱨᱮᱡᱮ ᱞᱮᱠᱟᱭ ᱴᱷᱤᱠᱟᱹᱭᱟ᱾ ᱦᱮᱸ᱾ ᱱᱩᱭ ᱫᱚ ᱱᱚᱜᱼᱚ ᱱᱚᱸᱰᱮ ᱠᱚᱭᱚᱜ ᱠᱟᱜᱼᱟᱭ ᱛᱚ, ᱚᱱᱟᱛᱮ ᱫᱩᱲᱩᱵ ᱧᱚᱜ ᱠᱟᱱ ᱜᱮᱭᱟ ᱱᱟᱦᱟᱜ᱾ ᱞᱟᱹᱭ, ᱟᱹᱰᱤ ᱰᱷᱮᱨᱤᱧ ᱡᱚᱢ ᱠᱮᱜᱼᱟ ᱥᱮ, ᱞᱟᱹᱭ, ᱞᱟᱡ ᱵᱟᱹᱧ ᱛᱩᱞ ᱫᱟᱲᱮᱭᱟᱜᱼᱟ ᱱᱟᱦᱟᱜ᱾ ᱤᱧ ᱫᱚ ᱱᱤᱭᱟᱹ ᱦᱚᱸ ᱥᱟᱨᱮᱡ ᱠᱟᱜ ᱜᱤᱭᱟᱹᱧ, ᱯᱟᱞᱮ ᱵᱟᱹᱧ ᱡᱚᱢ ᱫᱟᱲᱮᱭᱟᱜᱼᱟ ᱱᱟᱦᱟᱜ ᱱᱚᱣᱟ ᱫᱚ᱾ ᱱᱩᱭ ᱫᱚ ᱡᱤᱞ ᱵᱟᱪᱷᱟᱣ ᱪᱟᱵᱟ ᱠᱮᱫ ᱛᱮ ᱟᱨ ᱚᱱᱟ ᱤᱛᱟᱹᱫ ᱦᱚᱴᱚ ᱠᱟᱜ ᱱᱟ᱾ ᱠᱟᱨᱮᱱᱴ ᱱᱤᱛᱚᱜ ᱦᱚᱸ ᱵᱟᱭ ᱦᱮᱡ ᱞᱮᱱᱟ ᱥᱮ? ᱟᱹᱰᱤ ᱫᱷᱳᱠᱟ ᱠᱮᱫ ᱵᱚᱱᱟᱭ᱾ ᱱᱩᱭ ᱫᱚ ᱥᱚᱲᱮ ᱡᱚᱢ ᱛᱮ ᱯᱟᱜᱽᱞᱟ ᱟᱠᱟᱱᱟ, ᱰᱟᱱᱥ ᱵᱟᱲᱟᱭᱮᱫ ᱮᱠᱫᱚᱢ ᱢᱟᱛᱟᱞᱤ ᱞᱮᱠᱟ᱾ ᱢᱟ᱾ ᱦᱮᱸ, ᱡᱟᱹᱯᱤᱫ ᱥᱟᱱᱟᱧ ᱠᱟᱱᱟ᱾ ᱦᱮᱸ, ᱱᱚᱴᱚᱝᱠᱤᱭᱟ᱾ ᱠᱟᱨᱮᱱᱴ ᱢᱟ ᱱᱤᱛᱚᱜ ᱦᱚᱸ ᱵᱟᱭ ᱦᱮᱡ ᱞᱮᱱᱟ ᱥᱮ? ᱛᱮᱦᱮᱧ ᱛᱤᱱᱟᱹᱜ ᱦᱤᱥᱟᱹ ᱜᱮᱭᱟ᱾ ᱛᱚ ᱱᱩᱭ ᱫᱚ ᱪᱟᱞᱟᱜ ᱞᱟᱹᱜᱤᱫ ᱱᱟ, ᱵᱟᱥᱟᱜ ᱢᱮ ᱵᱟᱠᱷᱟᱱ᱾ ᱚᱱᱟ ᱪᱟᱞᱟᱜ ᱵᱟᱠᱷᱨᱟ ᱛᱮ ᱜᱟᱹᱰᱤ ᱠᱚ ᱵᱟᱹᱜᱤ ᱦᱚᱪᱚ ᱟᱠᱟᱫ ᱛᱟᱭᱟ᱾ ᱦᱮᱡ ᱞᱮᱱᱟᱭ ᱛᱟᱦᱮᱱ ᱛᱟᱞᱟᱣᱟ, ᱢᱟᱱᱮ ᱟᱡ ᱵᱟᱵᱟ ᱱᱟᱦᱟᱜ᱾ ᱞᱟᱹᱭᱮᱫᱼᱟᱭ, "ᱜᱟᱹᱰᱤ ᱛᱮ ᱚᱲᱟᱜ ᱤᱧ ᱨᱩᱣᱟᱹᱲᱟ, ᱵᱟᱹᱜᱤ ᱦᱚᱴᱚᱣᱟᱹᱧ ᱢᱮ", ᱩᱱᱤ ᱫᱚ ᱦᱟᱴᱮ ᱪᱟᱞᱟᱣ ᱞᱮᱱᱟ᱾ ᱛᱚ ᱱᱩᱭᱟᱜ ᱥᱟᱭᱠᱮᱞ ᱤᱫᱤ ᱠᱮᱫ, ᱚᱱᱟ ᱜᱟᱹᱰᱤ ᱵᱟᱹᱜᱤ ᱦᱚᱴᱚ ᱟᱫᱮᱭᱟ, ᱟᱨ ᱱᱩᱭ ᱫᱚ ᱨᱩᱣᱟᱹᱲ ᱠᱟᱱᱟᱭ᱾ ᱨᱟᱵᱟᱝ ᱠᱟᱱᱟ ᱟᱹᱰᱤ ᱡᱳᱨ ᱥᱮ? ᱞᱚᱦᱚᱫ ᱮᱱᱟ ᱥᱤᱥᱤᱨ ᱛᱮ? ᱦᱮᱸ? ᱡᱚᱦᱟᱨ ᱜᱮ, ᱛᱮᱦᱮᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫ ᱠᱮᱜᱼᱟ᱾ ᱛᱚ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ, ᱞᱟᱭᱤᱠ ᱠᱟᱛᱮ, ᱥᱮᱭᱟᱨ ᱛᱟᱵᱚᱱ ᱯᱮ᱾ ᱟᱨ ᱢᱟ ᱛᱚᱵᱮ᱾